ᱡᱤᱥᱩ ᱠᱷᱨᱤᱥᱴᱟᱜ ᱛᱮᱦᱮᱧ ᱫᱚ ᱡᱟᱱᱟᱢ ᱢᱟᱦᱟ ᱠᱟᱱᱟ ᱟᱨ ᱚᱱᱟ ᱠᱷᱟᱹᱛᱤᱨ ᱛᱮ ᱫᱤᱥᱚᱢ ᱨᱮᱱᱟᱜ ᱵᱷᱮᱜᱟᱨ ᱵᱷᱮᱜᱟᱨ ᱪᱟᱨᱪ ᱠᱚᱨᱮ ᱠᱷᱨᱤᱥᱴᱟᱱ ᱜᱟᱛᱟᱠ ᱨᱮᱱ ᱦᱚᱲ ᱠᱚᱣᱟᱜ ᱡᱚᱢᱮᱞᱟᱭ ᱧᱮᱞᱚᱜ ᱠᱟᱱᱟ᱾ ᱢᱮᱱᱫᱚ ᱦᱚᱞᱟ ᱧᱤᱫᱟᱹ ᱠᱷᱚᱱ ᱜᱮ ᱮᱛᱚᱦᱚᱵ ᱟᱠᱟᱱ ᱛᱟᱠᱚᱣᱟ ᱯᱟᱨᱟᱵᱽ ᱟᱨ ᱚᱱᱟ ᱠᱷᱟᱹᱛᱤᱨ ᱛᱮ ᱥᱟᱱᱟᱢ ᱪᱟᱨᱪ ᱠᱚᱨᱮ ᱜᱮ ᱵᱷᱤᱲ ᱧᱮᱞᱚᱜ ᱠᱟᱱᱟ ᱠᱷᱨᱤᱥᱴᱟᱱ ᱜᱟᱛᱟᱠ ᱨᱮᱱ ᱦᱚᱲ ᱠᱚᱣᱟᱜ᱾ ᱠᱷᱟᱹᱞᱤ ᱠᱷᱨᱤᱥᱴᱟᱱ ᱜᱟᱛᱟᱠ ᱨᱮᱱ ᱦᱚᱲ ᱥᱩᱢᱩᱝ ᱫᱚ ᱵᱟᱝᱟ, ᱮᱴᱟᱜ ᱮᱴᱟᱜ ᱜᱟᱛᱟᱠ ᱨᱮᱱ ᱦᱚᱲ ᱠᱚᱦᱚᱸ ᱛᱮᱦᱮᱧ ᱪᱟᱨᱪ ᱛᱮᱠᱚ ᱥᱮᱴᱮᱨᱚᱜ ᱠᱟᱱᱟ ᱱᱚᱣᱟ ᱠᱟᱹᱢᱤ ᱦᱚᱨᱟ ᱨᱮ ᱥᱮᱞᱮᱫᱚᱜ ᱞᱟᱹᱜᱤᱫ ᱛᱮ᱾ ᱟᱨ ᱱᱚᱝᱠᱟᱱᱟᱜ ᱜᱮ ᱪᱤᱛᱟᱹᱨ ᱧᱮᱞ ᱧᱟᱢᱮᱱᱟ ᱩᱛᱛᱚᱨ ᱫᱤᱱᱟᱡᱽᱯᱩᱨ ᱡᱮᱞᱟ ᱨᱮᱱᱟᱜ ᱨᱟᱭᱜᱚᱸᱡᱽ ᱨᱮᱦᱚᱸ᱾ ᱨᱟᱭᱜᱚᱸᱡᱽ ᱨᱮᱱᱟᱜ ᱠᱮᱛᱷᱞᱤᱠ ᱪᱟᱨᱪ ᱨᱮ ᱧᱮᱞᱚᱜ ᱠᱟᱱᱟ ᱥᱟᱫᱷᱟᱨᱚᱱ ᱦᱚᱲ ᱠᱚᱣᱟᱜ ᱵᱷᱤᱲ᱾ ᱟᱨ ᱱᱚᱣᱟ ᱠᱚ ᱤᱫᱤ ᱠᱟᱛᱮ ᱜᱮ ᱱᱤᱛᱚᱜ ᱥᱟᱢᱮᱞᱟᱭ ᱥᱟᱺᱦᱤᱡ ᱵᱚᱱ ᱨᱚᱯᱚᱲᱟ ᱟᱨ ᱚᱸᱰᱮᱱᱟᱜ ᱪᱤᱛᱟᱹᱨ ᱵᱚᱱ ᱧᱮᱞᱟ᱾ ᱟᱨ ᱚᱱᱟ ᱞᱟᱹᱜᱤᱫ ᱤᱧ ᱥᱟᱞᱟᱜ ᱱᱤᱛᱚᱜ ᱞᱟᱭᱤᱵᱷ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱯᱨᱚᱛᱤᱱᱤᱫᱷᱤ ᱥᱤᱢᱚᱱᱛᱚ ᱴᱩᱰᱩ᱾ ᱥᱤᱢᱚᱱᱛᱚ, ᱛᱮᱦᱮᱧ ᱪᱟᱨᱪ ᱨᱮᱱᱟᱜ ᱪᱮᱫ ᱪᱤᱛᱟᱹᱨ ᱧᱮᱞᱚᱜ ᱠᱟᱱᱟ? ᱥᱟᱢᱮᱞᱟᱭ ᱥᱟᱺᱦᱤᱡ ᱥᱟᱵ ᱨᱟᱠᱟᱵ ᱢᱮ ᱟᱞᱮ ᱴᱷᱮᱱ᱾ ᱢᱟᱹᱭ, ᱟᱵᱚ ᱜᱚᱴᱟ ᱫᱷᱟᱹᱨᱛᱤ ᱫᱤᱥᱚᱢ ᱨᱮᱱ ᱦᱚᱲ ᱠᱚ ᱵᱟᱲᱟᱭᱟ, 25ᱮ ᱰᱤᱥᱮᱢᱵᱚᱨ, ᱢᱮᱱᱫᱚ 25ᱮ ᱰᱤᱥᱮᱢᱵᱚᱨ ᱫᱚ ᱦᱩᱭᱩᱜ ᱠᱟᱱᱟ ᱠᱷᱨᱤᱥᱴᱟᱱ ᱜᱟᱛᱟᱠ ᱨᱮᱱ ᱦᱚᱲ ᱠᱚᱣᱟᱜ ᱢᱤᱫᱴᱮᱡ ᱢᱟᱨᱟᱝ ᱫᱤᱱ᱾ ᱱᱤᱭᱟᱹ ᱠᱷᱟᱹᱛᱤᱨ ᱛᱮ ᱢᱟᱨᱟᱝ ᱫᱤᱱ ᱞᱟᱹᱭ ᱜᱟᱱᱚᱜᱼᱟ᱾ ᱛᱤᱦᱤᱧᱟᱜ ᱧᱤᱫᱟᱹ ᱫᱤᱱ ᱨᱮ ᱠᱤᱱᱛᱩ ᱡᱤᱥᱩ ᱠᱷᱨᱤᱥᱴᱚᱭ ᱡᱟᱱᱟᱢ ᱞᱮᱱᱟ, ᱱᱚᱝᱠᱟ ᱠᱤᱱᱛᱩ ᱡᱚᱛᱚ ᱦᱚᱲ ᱠᱚ ᱵᱟᱲᱟᱭᱟ᱾ ᱱᱤᱛᱚᱜ ᱤᱧ ᱥᱟᱶᱛᱮ ᱠᱩᱱᱟᱹᱢᱤ, ᱤᱧ ᱥᱩᱨ ᱨᱮ ᱥᱮ ᱤᱧ ᱥᱚᱸᱜᱮ ᱛᱮ ᱦᱮᱱᱟᱭᱟ ᱱᱚᱨᱛᱷ ᱵᱮᱝᱜᱚᱞ ᱨᱮᱱ ᱡᱚᱛᱚ ᱠᱷᱚᱱ ᱞᱟᱹᱴᱩ ᱜᱤᱨᱡᱟᱹ ᱥᱮ ᱪᱟᱨᱪ ᱵᱚ ᱢᱮᱱ, ᱥᱟᱶᱛᱮ ᱵᱤᱥᱚᱯ ᱢᱮᱱᱟᱭᱟ ᱤᱧ ᱥᱚᱸᱜᱮ ᱛᱮ, ᱩᱱᱤ ᱥᱟᱶ ᱛᱮᱜᱮ ᱠᱚ ᱜᱟᱞᱢᱟᱨᱟᱣᱟ᱾ আর এই যে 25শে ডিসেম্বর বড়দিন কেন পালন করা হয়? এটা পালন করা হয় যীশু খ্রিস্ট জন্ম দিন উপলক্ষে, এটা পর্বদিন পালন করছে। এই কততম জন্ম? এই বছর কততম জন্মদিনে পড়ল? জন্মদিন মানে 25 তারিখ ডিসেম্বর মাস জন্ম হয়। তো ওই দিনে আমরা প্রত্যেক বছর এই দিনটাকে পবিত্র রাখি আর আমরা পর্বদিন পালন করি। আজকে আপনাদের এই চার্চে কি কি কর্মসূচি আছে? আজকে আমরা মানে প্রথমে আমরা খ্রিস্টযাগ অর্থাৎ আমরা পূজা করলাম, সবাই আসলেন, প্রার্থনা করলাম। প্রার্থনা শেষ হওয়ার পরে আমরা নিজের নিজের বাড়িতে যাব। আর ওখানে আমরা সবাই মানে অন্য শুধু আমার ধর্মাবলম্বী থাকবে না, কিন্তু আমরা ইনভাইট করি অন্যদেরকে। আমার বাড়িতে খাওয়ার জন্য। আজকে যে এই আপনাদের প্রার্থনা হলো এখানে, এই 25শে ডিসেম্বর উপলক্ষে সকাল বিকাল কয় টাইম প্রার্থনা হচ্ছে? প্রার্থনা হচ্ছে বললে, কাল মধ্যরাত্রি বেলা হলো, মানে 10টার সময় হলো, তো শেষ পূজা হলো মানে মোটামুটি 1:30টায়, 1:30 হলো। আর এখন সকালে শুরু করলাম 8:30টায়, আর মানে এখন মানে মোটামুটি 10টার সময় পূজা শেষ হলো। এই যে 25শে ডিসেম্বর, এখানে তো কয়েকদিন ধরে মেলা বসে, এবার কতদিন মেলা বসবে আর কোথা থেকে লোক আসে আপনাদের এই যে? মেলাতে মানে মোটামুটি 2 দিন হয়, মানে 25 আর 26 তারিখকে। আর এই মেলাতে মানে অনেক জায়গা থেকে, শুধু রায়গঞ্জ থেকে নেই, কিন্তু হেমতাবাদ, রায়গঞ্জ, আর এদিকে মালিবাড়ি, ওদিকে রাজীবপুর, সব জায়গা থেকে এখানে আসে। এই যে মেলা, আজকে রাত্রে থেকে তো প্রচন্ড ভিড় হবে। হ্যাঁ। এই নিয়ে পুলিশ প্রশাসনের পক্ষ থেকে কি কি সতর্কবার্তা জারি করা হয়েছে আর কেমন পুলিশ মোতায়েন থাকবে এখন? পুলিশ এখানে সতর্ক থাকবে, কারণ অনেক পুলিশরা মানে একটা ডিপ্লয় হয়ে গেছে, কি মানে ওরা মানে এখানে শান্তি রাখার জন্য ওদেরকে এখানে দেখা যাচ্ছে, মানে ডিসিপ্লিন রাখতে হবে। ᱦᱮᱸ, ᱠᱩᱱᱟᱹᱢᱤ, ᱟᱵᱚ ᱦᱚᱸ ᱵᱚ ᱵᱟᱲᱟᱭ ᱠᱮᱫ, ᱡᱟᱣ ᱥᱮᱨᱢᱟ ᱞᱮᱠᱟ ᱜᱮ ᱠᱤᱱᱛᱩ ᱱᱚᱰᱮ ᱟᱹᱰᱤ ᱜᱟᱱ ᱵᱷᱤᱲ ᱦᱩᱭᱩᱜᱼᱟ᱾ ᱚᱱᱟ ᱞᱟᱹᱜᱤᱫ ᱛᱮ ᱯᱩᱞᱤᱥ ᱯᱚᱠᱠᱷᱚ ᱠᱷᱚᱱ ᱦᱚᱸ ᱠᱤᱱᱛᱩ ᱟᱹᱰᱤ ᱜᱟᱱ ᱯᱩᱞᱤᱥ ᱢᱚᱛᱟᱭᱮᱱ ᱦᱮᱱᱟᱜ ᱠᱚᱣᱟ᱾ ᱦᱤᱡᱩᱜ ᱥᱚᱢᱚᱭ ᱧᱮᱞ ᱮᱱᱟ ᱰᱟᱦᱟᱨ ᱞᱮᱸᱜᱟ ᱫᱷᱟᱨᱮ, ᱯᱩᱨᱩᱵ ᱫᱷᱟᱨᱮ, ᱵᱟᱱᱟᱨ ᱫᱷᱟᱨᱮ ᱜᱮ ᱠᱤᱱᱛᱩ ᱯᱩᱞᱤᱥ ᱢᱮᱱᱟᱜ ᱠᱚᱣᱟ᱾ ᱪᱮᱫᱟᱜ, ᱵᱟᱰᱟᱭᱟᱵᱚ ᱛᱤᱦᱤᱧ ᱥᱮᱛᱟᱜ ᱪᱮᱫ ᱞᱮᱠᱟ ᱵᱷᱤᱲ ᱦᱩᱭ ᱠᱟᱱᱟ, ᱚᱱᱟ ᱛᱟᱭᱚᱢ ᱠᱤᱱᱛᱩ ᱧᱤᱫᱟᱹ ᱦᱚᱸ ᱟᱹᱰᱤ ᱜᱟᱱ ᱵᱷᱤᱲ ᱦᱩᱭᱩᱜᱼᱟ, ᱱᱚᱝᱠᱟ ᱵᱟᱰᱟᱭ ᱠᱟᱱᱟ᱾ ᱱᱤᱛᱚᱜ ᱠᱩᱱᱟᱹᱢᱤ, ᱥᱚᱨᱟᱥᱚᱨᱤ ᱟᱵᱚ ᱟᱨ ᱢᱤᱫᱴᱮᱡ ᱯᱷᱟᱫᱟᱨ ᱦᱮᱱᱟᱭᱟ ᱤᱧ ᱥᱟᱶᱛᱮ, ᱩᱱᱤ ᱯᱷᱟᱫᱟᱨ ᱥᱚᱸᱜᱮ ᱛᱮ ᱟᱵᱚ ᱜᱟᱞᱢᱟᱨᱟᱜᱼᱟ᱾ ᱛᱤᱦᱤᱧᱟᱜ ᱠᱚᱨᱢᱚᱥᱩᱪᱤ ᱪᱮᱫ ᱪᱮᱫ ᱦᱮᱱᱟᱜᱼᱟ, ᱪᱮᱫ ᱞᱮᱠᱟᱱᱟᱜ ᱠᱚᱨᱢᱚᱥᱩᱪᱤ ᱦᱮᱱᱟᱜᱼᱟ? হ্যাঁ, আমি ফাদার বাবলা মণ্ডল, এখানকার বড় ফাদার। আমরা যীশু খ্রিস্টের জন্মদিন উপলক্ষে এই উৎসব পালন করছি। আর আমি যেরকম বললাম, 2025 সাল হয়ে গেল যে আমাদের বিশ্বাস ঈশ্বর, তিনি যে ঈশ্বর, তিনি মানব দেহ ধারণ করে এই পৃথিবীতে জন্মগ্রহণ করেছিলেন চারটি বিশেষ উদ্দেশ্য নিয়ে। একটা হচ্ছে যে সত্য ঈশ্বর যিনি আমাদেরকে ভালোবাসেন, আমরা তো তাকে দেখিনি, কিন্তু যিশু সেই ভালোবাসাটা তার কাজের মধ্য দিয়ে, জন্মের মধ্য দিয়ে, মৃত্যুর মধ্য দিয়ে, পুনরুত্থানের মধ্য দিয়ে প্রকাশ করেছেন সারা মানব জাতির কাছে। দ্বিতীয় উদ্দেশ্য হলো যে আমরা যে পাপী মানুষ, পাপে ডুবে আছি, সেই পাপ থেকে উদ্ধার করার জন্যই যিশু এই জগতে এসেছেন, এটা বাইবেলে লিখিত আছে, রয়েছে। তারপরে যাতে আমরা পবিত্র জীবন যাপন করতে পারি, ভালো জীবন যাপন করতে পারি, সেই জন্যই যিশুর এই জগতে আসা। আর চতুর্থ কারণ হচ্ছে যে এই পাপের দ্বারা যে আমাদের ঐশ্বরিক যে জীবনটা আমাদের ঈশ্বর দিয়েছিলেন, ঈশ্বরের কাছ থেকে আমরা দূরে সরে গেলাম। ঈশ্বরের সঙ্গে পুনর্মিলিত করার জন্যই এই যিশু এই জগতে এসেছেন। তো এই বছরে পোপ মহোদয় আমাদের বিশেষ একটা বার্তা দিয়েছেন। এই যে চারিদিকে যুদ্ধ, হানাহানি, কত ক্ষয়ক্ষতি হচ্ছে, কত লোক মারা যাচ্ছে, তিনি বলছেন যে এই বড়দিনে আমরা বিশেষভাবে যিশুর কাছে প্রার্থনা করব যাতে পৃথিবীতে শান্তি স্থাপিত হয়, যুদ্ধের অস্ত্রগুলি নীরব হয়ে যায়, শান্ত হয়ে যায়, যেন আর যুদ্ধ না হয়, মানুষ যেন মানুষকে না মারে। এই উদ্দেশ্য নিয়ে পোপ মহোদয় গতকালকে ঘোষণা করেছেন যে সারা বিশ্বের খ্রিস্টমণ্ডলী তোমরা শিশু যিশুর কাছে এই প্রার্থনাই নিবেদন করো, আর সেটাই আমাদের প্রার্থনা। দ্বিতীয়ত, এখানে আমরা এই যে বড়দিন উপলক্ষে একটা মেলার আয়োজন করেছি, বহু লোক, লাখ লাখ লোক এখানে আসে আজকের এই দিনে, মেলা দর্শন করে, সঙ্গে সঙ্গে শিশু যিশুকে দর্শন করে, তার সামনে মোমবাতি জ্বালায় বা ধূপ জ্বালায়, ভক্তি শ্রদ্ধা করে। তো আমরা তাদের সকলকে সাদর আমন্ত্রণ জানাচ্ছি, আর তাদের উপরে শিশু যিশুর বিশেষ আশীর্বাদ, কৃপা আমরা যাচনা করছি। তাদের পরিবারের শান্তি থাকুক, জীবনের শান্তি থাকুক, যেন আমাদের দেশ আরো উন্নতির পথে চলে। আমাদের দেশে অনেক শান্তির প্রয়োজন রয়েছে, বিভিন্ন জায়গায় অশান্তি রয়েছে, এগুলো দূর হোক, এটা আমাদের প্রার্থনা। ᱦᱮᱸ, ᱠᱩᱱᱟᱹᱢᱤ, ᱟᱵᱚ ᱦᱚᱸᱜᱼᱚᱭ ᱵᱚ ᱟᱸᱡᱚᱢ ᱠᱮᱫ, ᱱᱚᱰᱮ ᱠᱤᱱᱛᱩ ᱱᱚᱜᱼᱚᱭ ᱫᱤᱥᱚᱢ ᱨᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱵᱟᱝᱞᱟᱫᱮᱥ ᱨᱮ ᱢᱤᱫᱴᱮᱡ ᱮᱯᱮᱨᱦᱮᱸᱰᱮᱡ ᱥᱤᱨᱡᱟᱹᱣ ᱠᱟᱱᱟ, ᱱᱚᱣᱟ ᱞᱟᱹᱜᱤᱫ ᱛᱮᱦᱚᱸ ᱠᱤᱱᱛᱩ ᱱᱚᱰᱮ ᱠᱚ ᱯᱨᱟᱨᱛᱷᱚᱱᱟ ᱟᱠᱟᱫᱼᱟ᱾ ᱟᱨ ᱱᱩᱠᱩ ᱪᱮᱛᱟᱱ ᱠᱷᱚᱱ ᱦᱚᱸ ᱢᱤᱫᱴᱮᱡ ᱚᱰᱟᱨ ᱦᱮᱡ ᱟᱠᱟᱫ ᱠᱚᱣᱟ ᱡᱮ ᱚᱠᱟ ᱞᱮᱠᱟ ᱥᱟᱱᱛᱤ ᱡᱟᱛᱮ ᱦᱩᱭᱩᱜ, ᱡᱚᱛᱚ ᱡᱟᱭᱜᱟ ᱨᱮᱱ ᱦᱚᱲ ᱠᱚ ᱯᱨᱟᱨᱛᱷᱚᱱᱟᱭᱮᱫ ᱠᱟᱱᱟ᱾ ᱚᱱᱠᱟᱜᱮ ᱥᱤᱢᱚᱱᱛᱚ, ᱵᱚᱲᱚᱫᱤᱱ ᱩᱯᱚᱞᱚᱠᱠᱷᱮ ᱪᱮᱫ ᱞᱮᱠᱟ ᱥᱟᱡᱟᱣ ᱥᱟᱯᱲᱟᱣ ᱦᱩᱭ ᱟᱠᱟᱱᱟ, ᱚᱱᱟ ᱠᱚ ᱥᱟᱱᱟᱢᱟᱜ ᱩᱫᱩᱜ ᱟᱞᱮ ᱢᱮ, ᱟᱨ ᱚᱸᱰᱮ ᱡᱟᱦᱟᱸᱭ ᱠᱚᱠᱚ ᱥᱮᱴᱮᱨ ᱟᱠᱟᱱᱟ ᱩᱱᱠᱩ ᱠᱚ ᱥᱟᱞᱟᱜ ᱦᱚᱸ ᱨᱚᱯᱚᱲ ᱨᱮᱱᱟᱜ ᱠᱩᱨᱩᱢᱩᱴᱩᱭ ᱢᱮ᱾ ᱟᱵᱚ ᱵᱚᱱ ᱧᱮᱞ ᱧᱟᱢᱮᱫ ᱠᱟᱱ ᱜᱮᱭᱟ, ᱱᱚᱜᱼᱚᱭ ᱡᱮ ᱥᱟᱡᱟᱣ ᱥᱟᱯᱲᱟᱣ ᱦᱩᱭ ᱟᱠᱟᱱᱟ, ᱧᱮᱞᱮᱫ ᱠᱟᱱᱟ ᱵᱚ ᱪᱟᱨᱤᱫᱤᱠᱮ ᱠᱤᱱᱛᱩ ᱟᱹᱰᱤ ᱠᱷᱟᱡ ᱟᱹᱰᱤ ᱢᱚᱡᱽ ᱥᱟᱡᱟᱣ ᱥᱟᱯᱲᱟᱣ ᱠᱟᱜᱼᱟ᱾ ᱪᱮᱫᱟᱜ ᱞᱟᱹᱭ ᱜᱟᱱᱚᱜᱼᱟ, ᱱᱚᱨᱛᱷ ᱵᱮᱝᱜᱚᱞ ᱨᱮᱱᱟᱜ ᱡᱚᱛᱚ ᱠᱷᱚᱱ ᱞᱟᱹᱴᱩ ᱪᱟᱨᱪ ᱡᱩᱫᱤ ᱞᱟᱹᱭ ᱜᱟᱱᱚᱜᱼᱟ, ᱮᱠᱢᱟᱛᱨᱚ ᱨᱟᱭᱜᱚᱸᱡᱽ ᱱᱚᱣᱟ ᱢᱤᱥᱚᱱ ᱨᱳᱰ ᱨᱮ ᱦᱮᱱᱟᱜ, ᱢᱤᱥᱚᱱ ᱨᱳᱰ ᱨᱮᱱᱟᱜ ᱪᱟᱨᱪ ᱠᱟᱱ ᱜᱮᱭᱟ ᱡᱚᱛᱚ ᱠᱷᱚᱡ ᱞᱟᱹᱴᱩ ᱪᱟᱨᱪ ᱥᱮ ᱢᱟᱨᱟᱝ ᱪᱟᱨᱪ ᱞᱟᱹᱭ ᱜᱟᱱᱚᱜᱼᱟ᱾ ᱚᱱᱠᱟ ᱞᱮᱠᱟᱛᱮ ᱱᱚᱰᱮ ᱟᱵᱚ ᱵᱚᱱ ᱧᱮᱞᱮᱫ ᱠᱟᱱ ᱜᱮᱭᱟ ᱡᱮ ᱟᱹᱰᱤ ᱜᱟᱱ ᱦᱚᱲ ᱥᱮᱛᱟᱜ ᱪᱮᱫ ᱞᱮᱠᱟ ᱯᱨᱟᱨᱛᱷᱚᱱᱟ ᱟᱠᱟᱫ, ᱯᱨᱟᱨᱛᱷᱚᱱᱟ ᱛᱟᱭᱚᱢ ᱥᱚᱸᱜᱮ ᱥᱚᱸᱜᱮ ᱛᱮ ᱱᱤᱛᱚᱜ ᱦᱚᱲᱟᱜ ᱟᱱᱟᱜᱚᱱᱟ ᱠᱤᱱᱛᱩ ᱟᱹᱰᱤ ᱵᱟᱹᱲᱛᱤ ᱠᱟᱱᱟ᱾ ᱧᱮᱞ ᱧᱟᱢᱚᱜᱼᱟ ᱡᱮ ᱥᱮᱛᱟᱜ ᱠᱷᱚᱱ ᱡᱟᱦᱟᱸ ᱞᱮᱠᱟ ᱟᱱᱟᱜᱚᱱᱟ ᱵᱟᱹᱲᱛᱤ ᱠᱟᱱᱟ, ᱚᱱᱠᱟ ᱞᱮᱠᱟ ᱞᱟᱹᱭ ᱞᱮᱠᱷᱟᱡ ᱱᱚᱰᱮ ᱠᱤᱱᱛᱩ ᱛᱤᱱᱟᱹᱜ ᱜᱟᱱ ᱜᱟᱫᱮᱞ ᱜᱟᱫᱮᱞ ᱦᱚᱲ ᱠᱚ ᱧᱮᱞᱚᱜ ᱠᱟᱱᱟ᱾ ᱠᱟᱹᱴᱤᱡ ᱜᱤᱫᱽᱨᱟᱹ ᱦᱚᱸ ᱧᱮᱞ ᱧᱟᱢᱚᱜ ᱠᱟᱱᱟ, ᱟᱹᱰᱤ ᱜᱚᱜᱚ ᱵᱟᱵᱟ ᱥᱟᱶ ᱛᱮᱠᱚ ᱦᱮᱡ ᱟᱠᱟᱱᱟ᱾ ᱦᱮᱡ ᱠᱟᱛᱮ ᱠᱤᱱᱛᱩ ᱟᱹᱰᱤ ᱨᱟᱹᱥᱠᱟᱹ ᱥᱟᱞᱟᱜ ᱠᱚ ᱱᱤᱭᱟᱹ ᱵᱟᱨ ᱵᱚᱲᱚᱫᱤᱱ ᱠᱚ ᱢᱟᱱᱟᱣ ᱮᱫᱟ᱾ ᱥᱮ ᱱᱚᱰᱮ ᱢᱮᱞᱟ ᱡᱮ ᱦᱩᱭᱩᱜ, ᱚᱱᱟ ᱨᱮᱱᱟᱜ ᱩᱯᱚᱵᱷᱳᱜᱽ ᱠᱤᱱᱛᱩ ᱟᱹᱰᱤ ᱠᱷᱚᱡ ᱟᱹᱰᱤ ᱜᱟᱱ ᱠᱚ ᱩᱯᱚᱵᱷᱳᱜᱽ ᱮᱫᱟ᱾ ᱟᱵᱚ ᱠᱩᱱᱟᱹᱢᱤ ᱱᱚᱰᱮ ᱵᱟᱲᱟᱭ ᱜᱮᱭᱟ ᱡᱮ ᱯᱨᱚᱛᱮᱠ ᱵᱚᱪᱷᱚᱨ ᱞᱮᱠᱟ ᱠᱤᱱᱛᱩ ᱠᱚᱭᱮᱠ ᱵᱚᱪᱷᱚᱨ ᱠᱚᱨᱳᱱᱟ ᱠᱷᱟᱹᱛᱤᱨ ᱛᱮ ᱠᱤᱱᱛᱩ ᱠᱚᱭᱮᱠ ᱵᱚᱪᱷᱚᱨ ᱛᱷᱩᱠᱟᱹᱢ ᱛᱟᱦᱮᱸ ᱠᱟᱱᱟ᱾ ᱱᱤᱛᱚᱜ ᱟᱵᱚ ᱱᱚᱰᱮ ᱥᱚᱸᱜᱮ ᱤᱧ ᱥᱟᱢᱟᱝ ᱨᱮ ᱦᱮᱱᱟᱜ ᱠᱚᱣᱟ, ᱡᱮ ᱵᱚ ᱠᱩᱞᱤ ᱠᱚᱣᱟ ᱛᱤᱱᱟᱹᱜ ᱡᱷᱟᱹᱞ ᱠᱷᱚᱡ ᱠᱚ ᱦᱮᱡ ᱟᱠᱟᱱᱟ ᱟᱨ ᱪᱮᱫᱟᱜ ᱠᱚ ᱦᱮᱡ ᱟᱠᱟᱱᱟ᱾ ᱫᱤᱫᱤ, ᱪᱮᱫᱟᱜ ᱠᱚ ᱦᱮᱡ ᱟᱠᱟᱱᱟ? কোথা থেকে আসছে? বারসই থেকে। বারসই? কবে আসছে? আজকে। আজকে। এই যে এখানে আসছেন, এখানে এসে কতটা আনন্দ মনে হচ্ছে? এখানে খুব ভালো লাগছে। প্রত্যেকবারে কি আসেন? না, না, আমি এবার প্রথম এসেছি। কতদিন থাকবেন এখানে? না, এখান থেকে প্ল্যানিং আছে? আজকেই চলে যাব, এখানে ঘুরে আজকেই চলে যাব। আসছি। ᱦᱮᱸ, ᱠᱩᱱᱟᱹᱢᱤ ᱵᱚ ᱟᱸᱡᱚᱢ ᱠᱮᱫᱟ, ᱠᱤᱱᱛᱩ ᱯᱚᱥᱪᱤᱢ ᱵᱟᱝᱞᱟ ᱫᱚ ᱵᱟᱝ, ᱮᱠᱫᱚᱢ ᱵᱟᱨᱥᱳᱭ ᱠᱷᱚᱱ ᱠᱚ ᱦᱮᱡ, ᱢᱟᱱᱮ ᱞᱟᱹᱭ ᱜᱟᱱᱚᱜᱼᱟ ᱡᱮ ᱱᱚᱰᱮ ᱤᱱᱟᱹᱜ ᱜᱟᱱ ᱜᱮ ᱡᱮ ᱵᱷᱤᱲ ᱦᱩᱭᱩᱜᱼᱟ᱾ ᱥᱮᱛᱟᱜ ᱥᱮᱛᱟᱜ ᱩᱱᱠᱩ ᱞᱟᱹᱭ ᱥᱚᱫᱚᱨ ᱠᱮᱫᱟ ᱡᱮ ᱯᱟᱥᱟᱯᱟᱥᱤ ᱯᱮᱲᱟ ᱚᱲᱟᱜ ᱠᱚ ᱦᱮᱡ ᱟᱠᱟᱱᱟ, ᱠᱤᱱᱛᱩ ᱱᱚᱰᱮ ᱡᱮᱦᱮᱛᱩ ᱟᱹᱰᱤ ᱜᱟᱱ ᱵᱷᱤᱲᱚᱜᱼᱟ, ᱚᱱᱟ ᱞᱟᱹᱜᱤᱫ ᱠᱤᱱᱛᱩ ᱮᱠᱫᱚᱢ ᱱᱚᱜᱼᱚᱭ ᱥᱮᱛᱟᱜ ᱥᱮᱛᱟᱜ ᱦᱮᱡ ᱠᱟᱛᱮ ᱱᱚᱰᱮ ᱡᱮ ᱠᱚ ᱨᱩᱣᱟᱹᱲᱚᱜᱼᱟ, ᱯᱨᱟᱨᱛᱷᱚᱱᱟᱭᱟ ᱠᱚ, ᱟᱹᱰᱤ ᱜᱟᱱ ᱟᱥ ᱦᱮᱱᱟᱜᱼᱟ, ᱱᱚᱝᱠᱟ ᱦᱚᱸ ᱠᱤᱱᱛᱩ ᱞᱟᱹᱭ ᱥᱚᱫᱚᱨ ᱟᱠᱟᱱᱟ᱾ ᱠᱤᱱᱛᱩ ᱠᱩᱱᱟᱹᱢᱤ, ᱡᱚᱛᱚ ᱠᱷᱚᱱ ᱡᱮᱦᱮᱛᱩ ᱱᱚᱨᱛᱷ ᱵᱮᱝᱜᱚᱞ ᱨᱮᱱᱟᱜ ᱞᱟᱹᱴᱩ ᱠᱷᱚᱱ ᱞᱟᱹᱴᱩ ᱪᱟᱨᱪ ᱠᱟᱱᱟ, ᱦᱚᱲ ᱴᱷᱮᱱ ᱠᱷᱚᱱ ᱱᱤᱭᱟᱹ ᱦᱚᱸ ᱵᱟᱰᱟᱭ ᱧᱟᱢ ᱟᱠᱟᱱᱟ ᱡᱮ ᱠᱳᱨᱳᱱᱟ ᱛᱟᱦᱮᱱ ᱠᱷᱟᱹᱛᱤᱨ ᱛᱮ ᱠᱤᱱᱛᱩ ᱵᱟᱝ ᱦᱩᱭ ᱟᱠᱟᱱ ᱛᱟᱦᱮᱸᱜᱼᱟ᱾ ᱡᱮ ᱠᱳᱨᱳᱱᱟ ᱡᱮ ᱥᱚᱢᱚᱭ ᱛᱟᱦᱮᱸ ᱠᱟᱱᱟ, ᱩᱱ ᱚᱠᱛᱮ ᱠᱤᱱᱛᱩ ᱱᱚᱰᱮ ᱠᱳᱨᱳᱱᱟ ᱠᱟᱞ ᱨᱮ ᱠᱤᱱᱛᱩ ᱠᱚᱭᱮᱠ ᱵᱚᱪᱷᱚᱨ ᱛᱷᱩᱠᱟᱹᱢ ᱛᱟᱦᱮᱸ ᱠᱟᱱᱟ ᱟᱨ ᱱᱚᱰᱮ ᱵᱟᱝ ᱠᱚ ᱮᱱᱴᱨᱤ ᱦᱚᱪᱚ ᱠᱟᱜ ᱠᱚᱣᱟ, ᱱᱚᱝᱠᱟ ᱦᱚᱸᱠᱚ ᱞᱟᱹᱭ ᱠᱟᱜᱼᱟ᱾ ᱠᱤᱱᱛᱩ ᱱᱤᱭᱟᱹ ᱵᱟᱨ ᱡᱮᱦᱮᱛᱩ ᱪᱟᱞᱟᱱ ᱥᱮᱨᱢᱟ ᱠᱷᱚᱱ ᱠᱳᱨᱳᱱᱟ ᱵᱚᱱᱫ ᱥᱮ ᱛᱟᱦᱮᱸ ᱠᱟᱱᱟ, ᱚᱱᱟ ᱤᱭᱟᱹᱛᱮ ᱱᱤᱭᱟᱹ ᱵᱟᱨ ᱠᱤᱱᱛᱩ ᱟᱹᱰᱤ ᱡᱟᱸᱠ ᱡᱚᱢᱚᱠ ᱦᱩᱭᱩᱜᱼᱟ, ᱱᱚᱣᱟ ᱦᱚᱸᱠᱚ ᱞᱟᱹᱭ ᱠᱟᱜᱼᱟ᱾ ᱠᱤᱱᱛᱩ ᱞᱟᱹᱭ ᱜᱟᱱᱚᱜᱼᱟ ᱠᱩᱱᱟᱹᱢᱤ, ᱱᱚᱰᱮ ᱫᱚ ᱱᱤᱛᱚᱜ ᱪᱮᱫ ᱞᱮᱠᱟ ᱵᱷᱤᱲ ᱠᱚᱢᱟᱣ ᱧᱚᱜ ᱜᱮᱭᱟ, ᱢᱟᱨᱟᱝ ᱪᱟᱨᱪ ᱠᱟᱱᱟ, ᱥᱮᱦᱮᱛᱩ ᱵᱩᱡᱷᱟᱹᱣ ᱧᱟᱢᱚᱜ ᱠᱟᱱᱟ ᱡᱮ ᱛᱮᱦᱮᱧ ᱟᱹᱰᱤ ᱡᱟᱹᱥᱛᱤ ᱵᱷᱤᱲ ᱦᱩᱭ ᱨᱮᱱᱟᱜ ᱥᱚᱢᱵᱷᱚᱵᱚᱱᱟ ᱢᱮᱱᱟᱜ ᱟᱠᱟᱫᱟ᱾ ᱧᱮᱞᱚᱜ ᱠᱟᱱᱟ ᱡᱮ ᱵᱷᱮᱜᱟᱨ ᱵᱷᱮᱜᱟᱨ ᱡᱟᱭᱜᱟ ᱠᱷᱚᱱ ᱦᱚᱲ ᱱᱚᱰᱮ ᱠᱚ ᱥᱮᱴᱮᱨᱚᱜ ᱠᱟᱱᱟ, ᱥᱮ ᱠᱷᱮᱛᱨᱮ ᱯᱩᱞᱤᱥ ᱯᱨᱚᱥᱟᱥᱚᱱ ᱯᱟᱦᱴᱟ ᱠᱷᱚᱱ ᱱᱤᱨᱟᱯᱚᱛᱛᱟ ᱵᱮᱵᱚᱥᱛᱷᱟ ᱪᱮᱫ ᱞᱮᱠᱟ ᱛᱟᱦᱮᱱ ᱠᱟᱱᱟ? ᱵᱟᱰᱟᱭ ᱜᱮᱭᱟᱵᱚ ᱡᱮ ᱱᱤᱛᱚᱜ ᱯᱚᱥᱪᱤᱢ ᱵᱟᱝᱞᱟ ᱨᱮ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱞᱟᱹᱭ ᱟᱠᱟᱫᱼᱟ ᱡᱮ ᱡᱟᱦᱟᱸ ᱨᱮ ᱚᱱᱩᱥᱴᱷᱟᱱ ᱦᱩᱭᱩᱜ ᱥᱮ ᱡᱟᱦᱟᱱᱟᱜ ᱯᱨᱳᱜᱨᱟᱢ ᱦᱩᱭᱩᱜ, ᱯᱩᱞᱤᱥ ᱠᱤᱱᱛᱩ ᱠᱚᱴᱳᱨ ᱠᱷᱚᱱ ᱠᱚᱴᱳᱨ ᱵᱷᱟᱵᱮ ᱱᱤᱨᱟᱯᱚᱛᱛᱟ ᱨᱮ ᱦᱮᱱᱟᱜ ᱠᱚᱣᱟ᱾ ᱞᱟᱹᱭ ᱜᱟᱱᱚᱜᱼᱟ, ᱜᱮᱴ ᱥᱟᱢᱟᱝ ᱨᱮ ᱵᱟᱨ ᱯᱟᱦᱴᱟ ᱨᱮᱜᱮ ᱠᱤᱱᱛᱩ ᱟᱹᱰᱤ ᱜᱟᱱ ᱯᱩᱞᱤᱥ ᱠᱚ ᱧᱮᱞᱚᱜᱚᱜ ᱠᱟᱱᱟ᱾ ᱡᱟᱦᱟᱸ ᱞᱮᱠᱟᱛᱮ ᱡᱩᱫᱤ ᱡᱟᱦᱟᱱᱟᱜ ᱫᱩᱨᱜᱷᱚᱴᱚᱱᱟ ᱵᱟᱝ ᱦᱩᱭᱩᱜ ᱥᱮ ᱫᱩᱨᱜᱷᱚᱴᱚᱱᱟ ᱡᱩᱫᱤ ᱜᱷᱚᱴᱟᱣ ᱞᱮᱱᱠᱷᱟᱱ ᱪᱮᱫ ᱞᱮᱠᱟ ᱛᱮᱠᱚ ᱴᱮᱠᱟᱣ ᱫᱟᱨᱟᱢᱟ, ᱱᱚᱣᱟ ᱞᱟᱹᱜᱤᱫ ᱦᱚᱸ ᱠᱤᱱᱛᱩ ᱯᱩᱞᱤᱥ ᱯᱨᱚᱥᱟᱥᱚᱱ ᱟᱹᱰᱤ ᱥᱚᱱᱛᱚᱨ ᱨᱮ ᱦᱮᱱᱟᱜ ᱠᱚᱣᱟ᱾ ᱚᱱᱟ ᱞᱟᱹᱜᱤᱫ ᱥᱮᱛᱟᱜ ᱠᱷᱚᱱ ᱜᱮ ᱠᱤᱱᱛᱩ ᱯᱩᱞᱤᱥ ᱵᱷᱮᱱ, ᱯᱷᱟᱭᱟᱨ ᱵᱨᱤᱜᱮᱰ ᱨᱮᱱᱟᱜ ᱜᱟᱹᱰᱤ ᱦᱚᱸ ᱧᱮᱞ ᱧᱟᱢ ᱟᱠᱟᱱᱟ᱾ ᱚᱱᱠᱟᱜᱮ ᱯᱩᱞᱤᱥ ᱯᱷᱳᱨᱥ ᱠᱤᱱᱛᱩ ᱛᱤᱱᱟᱹᱜ ᱜᱟᱱ ᱡᱟᱭᱜᱟ ᱦᱮᱱᱟᱜᱼᱟ, ᱢᱟᱨᱟᱝ ᱢᱟᱨᱟᱝ ᱫᱷᱚᱨᱟ ᱠᱚ ᱯᱩᱨᱩᱵ, ᱯᱚᱪᱷᱤᱢ, ᱩᱛᱛᱚᱨ, ᱫᱚᱠᱠᱷᱤᱱ, ᱚᱠᱟ ᱠᱚᱨᱮ ᱥᱴᱚᱞ ᱢᱮᱱᱟᱜᱼᱟ, ᱚᱱᱟ ᱠᱚᱨᱮ ᱠᱤᱱᱛᱩ ᱱᱤᱛ ᱫᱷᱟᱹᱵᱤᱡ ᱯᱩᱞᱤᱥ ᱠᱤᱱᱛᱩ ᱢᱚᱛᱟᱭᱮᱱ ᱥᱮ ᱛᱟᱲᱟᱜ ᱨᱮ ᱦᱮᱱᱟᱜ ᱠᱚᱣᱟ ᱥᱮ ᱠᱚ ᱧᱮᱞᱮᱫ ᱠᱚᱣᱟ ᱡᱮ ᱡᱟᱛᱮ ᱡᱟᱦᱟᱱᱟᱜ ᱚᱯᱨᱤᱛᱤᱠᱚᱨ ᱜᱷᱚᱴᱚᱱᱟ ᱵᱟᱝ ᱜᱷᱚᱴᱟᱣ᱾ ᱠᱤᱱᱛᱩ ᱧᱮᱞ ᱨᱮᱱᱟᱜ ᱱᱚᱰᱮ ᱛᱤᱦᱤᱧ ᱥᱮᱛᱟᱜ ᱪᱮᱫ ᱞᱮᱠᱟ ᱧᱮᱞ ᱟᱠᱟᱱᱟ ᱵᱷᱤᱲ, ᱱᱤᱭᱟᱹ ᱠᱷᱚᱡ ᱫᱚ ᱟᱹᱰᱤ ᱜᱟᱫᱮᱞ ᱜᱟᱫᱮᱞ ᱦᱚᱲ ᱠᱚ ᱦᱤᱡᱩᱜᱼᱟ᱾ ᱟᱨ ᱪᱮᱫᱟᱜ ᱠᱚ ᱦᱤᱡᱩᱜᱼᱟ? ᱡᱮ ᱱᱚᱜᱼᱚᱭ ᱱᱤᱛ ᱨᱮ ᱩᱱᱤ ᱡᱟᱦᱟᱸ ᱵᱚ ᱠᱩᱞᱤ ᱠᱮᱫᱮ, ᱩᱱᱤ ᱥᱚᱨᱟᱥᱚᱨᱤ ᱯᱚᱥᱪᱤᱢ ᱵᱟᱝᱞᱟ ᱫᱚ ᱵᱟᱝ, ᱵᱤᱦᱟᱨ ᱨᱮᱱᱟᱜ ᱵᱟᱨᱥᱳᱭ ᱴᱚᱴᱷᱟ ᱠᱷᱚᱱᱮ ᱦᱮᱡ ᱟᱠᱟᱱᱟ᱾ ᱤᱱᱟᱹ ᱠᱷᱚᱱ ᱜᱮ ᱵᱟᱰᱟᱭ ᱧᱟᱢᱚᱜ ᱠᱟᱱᱟ ᱡᱮ ᱱᱚᱰᱮ ᱛᱤᱱᱟᱹᱜ ᱜᱟᱱ ᱦᱚᱲ ᱠᱚ ᱦᱮᱡ ᱫᱟᱲᱮᱭᱟᱜᱼᱟ᱾ ᱚᱱᱟ ᱞᱟᱹᱜᱤᱫ ᱛᱮ ᱯᱩᱞᱤᱥ ᱯᱨᱚᱥᱟᱥᱚᱱ ᱦᱚᱸ ᱠᱤᱱᱛᱩ ᱟᱹᱰᱤ ᱥᱚᱱᱛᱚᱨ ᱥᱮ ᱥᱚᱛᱚᱨᱠᱚ ᱨᱮ ᱦᱮᱱᱟᱜ ᱠᱚᱣᱟ, ᱡᱟᱛᱮ ᱡᱟᱦᱟᱱᱟᱜ ᱚᱯᱨᱤᱛᱤᱠᱚᱨ ᱜᱷᱚᱴᱚᱱᱟ ᱵᱟᱝ ᱜᱷᱚᱴᱟᱜ᱾ ᱥᱤᱢᱚᱱᱛᱚ, ᱚᱠᱟ ᱠᱚᱨᱮ ᱠᱷᱚᱱ ᱦᱚᱲ ᱱᱚᱰᱮ ᱠᱚ ᱥᱮᱴᱮᱨᱚᱜ ᱜᱮᱭᱟ ᱱᱚᱣᱟ ᱢᱮᱞᱟ ᱧᱮᱞ ᱞᱟᱹᱜᱤᱫ ᱛᱮ ᱥᱮ ᱱᱚᱣᱟ ᱵᱚᱲᱚᱫᱤᱱ ᱨᱮᱱᱟᱜ ᱠᱟᱹᱢᱤ ᱦᱚᱨᱟ ᱧᱮᱞ ᱞᱟᱹᱜᱤᱫ ᱛᱮ? ᱦᱮᱸ ᱠᱩᱱᱟᱹᱢᱤ, ᱱᱚᱜᱼᱚᱭ ᱪᱮᱫ ᱞᱮᱠᱟ ᱞᱟᱹᱴᱩ ᱯᱷᱟᱫᱟᱨ ᱥᱮ ᱵᱤᱥᱚᱯ ᱮ ᱞᱟᱹᱭᱟᱫ ᱵᱚᱱ ᱡᱮ ᱱᱤᱭᱟᱹ ᱫᱚ ᱱᱚᱨᱛᱷ ᱵᱮᱝᱜᱚᱞ ᱨᱮᱱᱟᱜ ᱡᱚᱛᱚ ᱠᱷᱚᱱ ᱞᱟᱹᱴᱩ ᱪᱟᱨᱪ ᱠᱟᱱᱟ᱾ ᱚᱱᱠᱟ ᱞᱮᱠᱟᱛᱮ ᱞᱟᱹᱭ ᱜᱟᱱᱚᱜᱼᱟ, ᱯᱚᱥᱪᱤᱢ ᱵᱟᱝᱞᱟ ᱠᱷᱚᱱ ᱢᱟᱠᱚ ᱦᱤᱡᱩᱜᱚᱜ ᱜᱮ, ᱵᱤᱦᱟᱨ, ᱩᱲᱤᱥᱥᱟ, ᱡᱷᱟᱲᱠᱷᱚᱸᱰ, ᱱᱤᱭᱟᱹ ᱠᱚᱨᱮ ᱴᱚᱴᱷᱟ ᱠᱷᱚᱱ ᱠᱚ ᱦᱤᱡᱩᱜᱼᱟ᱾ ᱟᱨ ᱞᱟᱹᱭ ᱜᱟᱱᱚᱜᱼᱟ ᱡᱮ ᱯᱚᱥᱪᱤᱢ ᱵᱟᱝᱞᱟ ᱨᱮᱱᱟᱜ ᱡᱟᱦᱟᱸ ᱛᱤᱱᱟᱹᱜ ᱴᱚᱴᱷᱟ ᱦᱮᱱᱟᱜᱼᱟ, ᱥᱮ ᱠᱷᱟᱹᱞᱤ ᱠᱷᱨᱤᱥᱴᱟᱱ ᱫᱷᱚᱨᱢᱚ ᱨᱮᱱ ᱦᱚᱲ ᱠᱚ ᱦᱤᱡᱩᱜᱼᱟ, ᱚᱱᱠᱟ ᱫᱚ ᱵᱟᱝ᱾ ᱱᱚᱰᱮ ᱠᱤᱱᱛᱩ ᱦᱤᱱᱫᱩ, ᱢᱩᱥᱞᱤᱢ, ᱠᱷᱨᱤᱥᱴᱟᱱ, ᱡᱚᱭᱱᱚ ᱡᱚᱛᱚ ᱜᱟᱛᱟᱠ ᱨᱮᱱ ᱜᱮ ᱦᱚᱲ ᱠᱚ ᱦᱤᱡᱩᱜᱼᱟ᱾ ᱟᱨ ᱱᱚᱝᱠᱟ ᱦᱚᱸ ᱧᱮᱞ ᱟᱠᱟᱱᱟ ᱡᱮ ᱥᱚᱨᱟᱥᱚᱨᱤ ᱤᱭᱟᱹ ᱨᱮᱱ, ᱟᱨ ᱵᱟᱞᱩᱨᱜᱷᱟᱴ ᱥᱮᱱ ᱠᱷᱚᱱ ᱦᱚᱸ ᱟᱹᱰᱤ ᱜᱟᱱ ᱦᱚᱲ ᱠᱚ ᱦᱤᱡᱩᱜᱼᱟ᱾ ᱱᱤᱭᱟᱹ ᱦᱚᱸ ᱠᱟᱛᱷᱟ ᱧᱮᱞ ᱟᱠᱟᱱᱟ ᱡᱮ ᱟᱵᱚ ᱠᱚ ᱵᱟᱲᱟᱭ ᱜᱮᱭᱟ ᱡᱮ ᱡᱷᱟᱲᱠᱷᱚᱸᱰ ᱠᱷᱚᱱ ᱠᱚ ᱦᱮᱡ ᱞᱮᱱᱟ ᱞᱟᱦᱟ ᱵᱟᱨ, ᱟᱵᱚ ᱱᱟᱥᱮᱭᱟᱜ ᱞᱟᱦᱟ ᱨᱮᱵᱚᱱ ᱠᱩᱞᱤ ᱠᱮᱫᱮᱭᱟ, ᱩᱱᱤ ᱵᱤᱦᱟᱨ ᱠᱷᱚᱱ ᱦᱮᱡ ᱟᱠᱟᱱᱟ᱾ ᱞᱟᱹᱭ ᱜᱟᱱᱚᱜᱼᱟ ᱯᱚᱥᱪᱤᱢ ᱵᱟᱝᱞᱟ ᱨᱮᱱᱟᱜ ᱜᱚᱴᱟ ᱡᱟᱭᱜᱟ ᱥᱮ ᱜᱚᱴᱟ ᱴᱚᱴᱷᱟ ᱨᱮᱱ ᱜᱮ ᱦᱚᱲ ᱱᱚᱰᱮ ᱠᱚ ᱥᱮᱴᱮᱨᱚᱜᱼᱟ᱾ ᱱᱤᱭᱟᱹ ᱠᱤᱱᱛᱩ ᱯᱚᱨᱤᱥᱠᱟᱨ ᱵᱷᱟᱵᱮ ᱵᱟᱲᱟᱭ ᱧᱟᱢᱚᱜ ᱠᱟᱱᱟ᱾ ᱪᱮᱫᱟᱜ ᱡᱩᱫᱤ ᱯᱚᱥᱪᱤᱢ ᱵᱟᱝᱞᱟ ᱨᱮᱱ ᱥᱮ ᱱᱤᱭᱟᱹ ᱟᱰᱮ ᱴᱚᱞᱟ ᱨᱮᱱ ᱡᱩᱫᱤ ᱦᱚᱲ ᱠᱚ ᱦᱤᱡᱩᱜᱼᱟ, ᱛᱟᱦᱞᱮ ᱟᱹᱰᱤ ᱜᱟᱫᱮᱞ ᱜᱟᱫᱮᱞ ᱥᱮ ᱟᱹᱰᱤ ᱵᱷᱤᱲ ᱫᱚ ᱵᱟᱝ ᱦᱩᱭᱩᱜᱚᱜᱼᱟ, ᱱᱚᱝᱠᱟ ᱦᱚᱸ ᱠᱤᱱᱛᱩ ᱦᱩᱭ ᱫᱟᱲᱮᱭᱟᱜᱼᱟ᱾ ᱠᱤᱱᱛᱩ ᱱᱚᱰᱮᱱᱟᱜ ᱮᱨᱤᱭᱟ ᱛᱤᱱᱟᱹᱜ ᱢᱟᱨᱟᱝ ᱦᱮᱱᱟᱜᱼᱟ, ᱟᱹᱰᱤ ᱢᱟᱨᱟᱝ ᱮᱨᱤᱭᱟ ᱡᱮᱦᱮᱛᱩ ᱦᱮᱱᱟᱜᱼᱟ, ᱚᱱᱟ ᱮᱨᱤᱭᱟ ᱯᱮᱨᱮᱡ ᱠᱟᱛᱮ ᱦᱚᱸ ᱯᱩᱞᱤᱥ ᱠᱤᱱᱛᱩ ᱮᱠᱫᱚᱢ ᱦᱤᱢᱥᱤᱢ ᱩᱛᱟᱹᱨᱚᱜ ᱠᱟᱱᱟ ᱠᱚ ᱡᱮ ᱱᱚᱰᱮᱱᱟᱜ ᱴᱮᱠᱟᱣ ᱫᱟᱨᱟᱢ ᱞᱟᱹᱜᱤᱫ᱾ ᱚᱱᱟ ᱠᱷᱟᱹᱛᱤᱨ ᱛᱮᱜᱮ ᱞᱟᱹᱭ ᱜᱟᱱᱚᱜᱼᱟ ᱡᱮ ᱟᱹᱰᱤ ᱜᱟᱱ ᱦᱚᱲ ᱠᱚ ᱦᱤᱡᱩᱜᱼᱟ᱾ ᱠᱩᱱᱟᱹᱢᱤ, ᱢᱤᱫ ᱦᱚᱲ ᱠᱚ ᱧᱟᱢ ᱟᱠᱟᱫᱮᱭᱟ, ᱱᱤᱛᱚᱜ ᱠᱩᱞᱤᱭᱮᱭᱟ ᱥᱚᱨᱟᱥᱚᱨᱤ ᱡᱮ ᱱᱚᱰᱮ ᱪᱮᱫ ᱞᱮᱠᱟ ᱦᱮᱱᱟᱜᱼᱟ, ᱪᱮᱫ ᱞᱮᱠᱟᱛᱮ, ᱪᱮᱫ ᱞᱮᱠᱟ ᱦᱩᱭᱩᱜᱼᱟ, ᱪᱮᱫ ᱪᱮᱫ ᱯᱨᱳᱜᱨᱟᱢ ᱦᱮᱱᱟᱜᱼᱟ, ᱱᱤᱭᱟᱹ ᱠᱤᱱᱛᱩ ᱱᱤᱛᱚᱜ ᱟᱵᱚ ᱵᱟᱲᱟᱭᱟ᱾ ᱜᱚᱢᱠᱮ, ᱟᱢᱟᱜ ᱧᱩᱛᱩᱢ ᱞᱟᱹᱭ ᱠᱮᱫ᱾ ᱦᱮᱸ, ᱤᱧᱟᱹᱜ ᱧᱩᱛᱩᱢ ᱠᱟᱱᱟ ᱵᱟᱵᱩᱞ ᱢᱟᱨᱰᱤ᱾ ᱱᱚᱜᱼᱚᱭ ᱡᱮ ᱛᱮᱦᱮᱧ 25ᱥᱮ ᱰᱤᱥᱮᱢᱵᱚᱨ, ᱚᱱᱟ ᱦᱤᱥᱟᱹᱵ ᱛᱮ ᱱᱚᱰᱮ ᱪᱮᱫ ᱪᱮᱫ ᱯᱨᱳᱜᱨᱟᱢ ᱦᱩᱭᱩᱜ ᱠᱟᱱᱟ, ᱪᱮᱫ ᱞᱮᱠᱟ ᱟᱨ ᱚᱠᱟ ᱴᱚᱴᱷᱟ ᱠᱷᱚᱱ ᱦᱚᱲ ᱠᱚ ᱦᱤᱡᱩᱜ ᱠᱟᱱᱟ? ᱦᱮᱸ, ᱱᱚᱣᱟ ᱯᱨᱳᱜᱨᱟᱢ ᱫᱚ ᱮᱠᱪᱩᱭᱮᱞᱤ ᱦᱚᱞᱟ ᱠᱷᱚᱱ ᱮᱦᱚᱵ ᱠᱟᱱ ᱛᱟᱞᱮᱭᱟ, ᱢᱮᱛᱟᱜ ᱢᱮ 24 ᱛᱟᱹᱨᱤᱠᱷ ᱠᱷᱚᱱ᱾ ᱟᱨ ᱱᱚᱰᱮ ᱡᱮ ᱚᱠᱟᱴᱟᱜ ᱵᱚᱲᱚᱫᱤᱱ ᱧᱩᱛᱩᱢ ᱛᱮ ᱩᱛᱥᱚᱵ ᱦᱩᱭᱩᱜ, ᱱᱚᱰᱮ ᱩᱛᱥᱚᱵ ᱥᱮ ᱢᱮᱞᱟ ᱵᱚᱱ ᱢᱮᱛᱟᱜ ᱠᱟᱱ, ᱟᱫᱚ ᱚᱱᱟ ᱨᱮᱭᱟᱜ ᱯᱨᱚᱥᱛᱩᱛᱤ ᱫᱚ 22 ᱛᱟᱹᱨᱤᱠᱷ ᱠᱷᱚᱱ ᱮᱦᱚᱵᱚᱜ ᱠᱟᱱᱟ᱾ ᱟᱹᱰᱤ ᱥᱟᱺᱜᱤᱧ ᱥᱟᱺᱜᱤᱧ ᱠᱷᱚᱱ, 23 ᱛᱟᱹᱨᱤᱠᱷ ᱫᱚ ᱟᱹᱰᱤ ᱵᱷᱤᱲ ᱛᱟᱦᱮᱸ ᱠᱟᱱᱟ, ᱟᱹᱰᱤ ᱥᱟᱺᱜᱤᱧ ᱥᱟᱺᱜᱤᱧ ᱠᱷᱚᱱ ᱫᱚᱠᱟᱱ ᱯᱟᱴ ᱠᱚ ᱦᱮᱡ ᱟᱠᱟᱱᱟ᱾ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ ᱨᱮᱭᱟᱜ ᱠᱷᱚᱱ ᱦᱚᱸ ᱫᱚᱠᱟᱱ ᱠᱚ ᱦᱮᱡ ᱵᱟᱲᱟ ᱟᱠᱟᱱᱟ, ᱞᱟᱹᱴᱩ ᱞᱟᱹᱴᱩ ᱫᱚᱠᱟᱱ᱾ ᱟᱨ ᱱᱚᱰᱮ ᱮᱱᱛᱮ ᱯᱟᱹᱛᱭᱟᱹᱣᱟᱱ, ᱢᱮᱛᱟᱜ ᱢᱮ, ᱡᱤᱥᱩ ᱠᱷᱨᱤᱥᱴ ᱨᱮ ᱯᱟᱹᱛᱭᱟᱹᱣᱟᱱ ᱦᱚᱲ ᱠᱚ ᱚᱸᱰᱮ ᱜᱤᱨᱡᱟᱹ ᱦᱚᱞᱟ ᱠᱷᱚᱱ ᱠᱚ ᱛᱟᱦᱮᱸ ᱠᱟᱱᱟ, ᱛᱮᱦᱤᱧ ᱦᱟᱹᱵᱤᱡ ᱢᱮᱱᱟᱜ ᱠᱚᱣᱟ᱾ ᱛᱮᱦᱤᱧ ᱠᱚ ᱟᱹᱰᱤ ᱢᱚᱡᱽ ᱜᱮ ᱚᱸᱰᱮ ᱜᱤᱨᱡᱟᱹ ᱦᱩᱭᱱᱟ᱾ ᱜᱤᱨᱡᱟᱹ ᱦᱚᱛᱮ ᱛᱮ ᱛᱮᱦᱮᱧᱟᱜ ᱯᱨᱳᱜᱨᱟᱢ ᱫᱚ ᱮᱦᱚᱵ ᱮᱱᱟ᱾ ᱟᱨ ᱚᱞᱨᱮᱰᱤ ᱢᱮᱞᱟ ᱩᱫᱽᱵᱳᱫᱷᱚᱱ ᱦᱩᱭᱱᱟ ᱟᱞᱮᱭᱟᱜ ᱚᱱᱟ ᱩᱛᱥᱚᱵ᱾ ᱟᱫᱚ ᱱᱚᱣᱟ ᱫᱚ ᱪᱟᱞᱟᱜᱼᱟ ᱛᱤᱦᱤᱧ ᱟᱨ ᱜᱟᱯᱟ ᱦᱟᱹᱵᱤᱡ᱾ ᱦᱮᱸ, ᱯᱨᱚᱥᱟᱥᱚᱱ ᱴᱷᱮᱡ ᱠᱷᱚᱱ ᱱᱤᱭᱟᱹ ᱫᱚᱢ ᱫᱚ ᱢᱮᱞᱟ ᱨᱮᱭᱟᱜ ᱯᱟᱨᱢᱤᱥᱚᱱ ᱦᱟᱛᱟᱣ ᱠᱟᱱᱟ᱾ ᱮᱵᱚᱝ ᱯᱨᱚᱥᱟᱥᱚᱱ ᱠᱷᱚᱡ ᱦᱚᱸ ᱟᱹᱰᱤ ᱜᱟᱱ ᱜᱚᱲᱚ ᱠᱚ ᱧᱟᱢᱚᱜ ᱠᱟᱱᱟ᱾ ᱟᱨ ᱡᱚᱛᱚ ᱤᱭᱟᱹᱨᱮ, ᱢᱳᱲ ᱨᱮ ᱯᱩᱞᱤᱥ ᱢᱮᱱᱟᱜ ᱠᱚᱣᱟ, ᱥᱮ ᱢᱮᱞᱟ ᱨᱮᱦᱚᱸ ᱡᱚᱛᱷᱮᱥᱴᱚ ᱯᱩᱞᱤᱥ ᱢᱮᱱᱟᱜ ᱠᱚᱣᱟ, ᱫᱚᱢᱠᱚᱞ ᱠᱚ ᱢᱮᱱᱟᱜ ᱠᱚᱣᱟ, ᱥᱮ ᱱᱚᱝᱠᱟ ᱡᱟᱦᱟᱸᱭᱟᱜ ᱡᱩᱫᱤ ᱦᱮᱞᱛᱷ ᱨᱮᱭᱟᱜ ᱯᱨᱚᱵᱞᱮᱢ ᱦᱩᱭᱩᱜ ᱠᱷᱟᱡ, ᱦᱮᱞᱛᱷ ᱰᱤᱯᱟᱨᱴᱢᱮᱱᱴ ᱠᱷᱚᱱ ᱦᱚᱸ ᱢᱮᱱᱟᱜ ᱠᱚᱣᱟ᱾ ᱛᱚ ᱵᱮᱥ ᱢᱚᱡᱽ ᱜᱮ᱾ ᱛᱤᱱᱟᱹᱜ ᱫᱤᱱ ᱱᱤᱭᱟᱹ ᱢᱮᱞᱟ ᱫᱚ ᱛᱟᱦᱮᱸ ᱠᱟᱱᱟ? ᱱᱚᱣᱟ ᱫᱚ 25 ᱟᱨ 26, ᱪᱟᱞᱟᱣᱮᱱ ᱵᱚᱪᱷᱚᱨ ᱦᱚᱸ ᱚᱱᱠᱟ ᱜᱮ ᱛᱟᱦᱮᱸ ᱠᱟᱱᱟ᱾ ᱚᱸᱰᱮ ᱫᱚ 2 ᱫᱤᱱ ᱨᱮᱭᱟᱜ ᱢᱮᱞᱟ᱾ ᱵᱚᱱᱫᱚ ᱜᱮ ᱛᱟᱦᱮᱸ ᱠᱟᱱ, ᱤᱱᱟᱹ ᱯᱚᱨᱮ ᱡᱮ ᱱᱚᱜᱼᱚᱭ ᱵᱟᱹᱭᱥᱟᱹᱣ ᱠᱟᱱ, ᱡᱮ ᱪᱮᱫ ᱞᱮᱠᱟ ᱦᱚᱲ ᱱᱚᱰᱮ ᱠᱚ ᱦᱤᱡᱩᱜᱚᱜ ᱠᱟᱱᱟ, ᱚᱱᱟ ᱠᱳᱨᱳᱱᱟ ᱞᱟᱦᱟ ᱡᱟᱦᱟᱸ ᱞᱮᱠᱟ ᱠᱚ ᱦᱤᱡᱩᱜ ᱠᱟᱱ, ᱚᱱᱟ ᱠᱷᱚᱡ ᱥᱮ ᱚᱱᱟ ᱠᱷᱚᱡ ᱵᱟᱹᱲᱛᱤ ᱦᱚᱲ ᱠᱚ ᱦᱤᱡᱩᱜ ᱠᱟᱱᱟ? ᱟᱞᱮ ᱦᱚᱸ ᱚᱱᱠᱟ ᱜᱮᱞᱮ ᱦᱩᱫᱤᱥ ᱠᱟᱜ ᱛᱟᱦᱮᱱᱟ ᱡᱟᱹᱱᱤᱡ ᱠᱳᱨᱳᱱᱟ ᱯᱚᱨ ᱫᱚ ᱦᱚᱲ ᱠᱚ ᱠᱚᱢᱟᱣᱟ, ᱢᱮᱱᱠᱷᱟᱱ ᱵᱟᱝ, ᱱᱚᱣᱟ ᱫᱚ ᱩᱞᱴᱟᱹᱣ ᱜᱮᱞᱮ ᱧᱮᱞ ᱠᱮᱫᱟ᱾ ᱠᱳᱨᱳᱱᱟ ᱛᱟᱭᱱᱚᱢ ᱫᱚ ᱟᱹᱰᱤ ᱵᱟᱹᱲᱛᱤ ᱜᱮ ᱵᱷᱤᱲ ᱦᱩᱭᱩᱜ ᱠᱟᱱᱟ᱾ ᱪᱮᱫᱟᱜ ᱵᱟᱝ, ᱫᱤᱱ ᱠᱟᱞᱚᱢ ᱚᱠᱟ ᱞᱮᱠᱟ ᱦᱩᱭ ᱞᱮᱱᱟ, ᱚᱱᱟ ᱠᱷᱚᱡ ᱫᱚ ᱱᱮᱥ ᱦᱚᱸ ᱯᱟᱥᱮᱡ ᱵᱟᱹᱲᱛᱤ ᱜᱮ ᱦᱩᱭᱩᱜᱼᱟ᱾ ᱫᱤᱱ ᱠᱟᱞᱚᱢ ᱦᱚᱸ ᱮᱱᱛᱮ ᱮᱴᱟᱜ ᱮᱴᱟᱜ ᱵᱚᱪᱷᱚᱨ ᱠᱷᱚᱡ ᱫᱚ ᱫᱤᱱ ᱠᱟᱞᱚᱢ ᱫᱚ ᱟᱹᱰᱤ ᱵᱟᱹᱲᱛᱤ ᱜᱮ ᱦᱚᱲ ᱠᱚ ᱦᱩᱭ ᱞᱮᱱᱟ᱾ ᱟᱨ ᱚᱭᱮᱫᱟᱨ ᱪᱮᱛᱟᱱ ᱨᱮ ᱟᱭᱢᱟ ᱰᱤᱯᱮᱱᱰᱚᱜᱼᱟ᱾ ᱱᱤᱛᱚᱝ ᱫᱚ ᱚᱭᱮᱫᱟᱨ ᱦᱚᱸ ᱢᱚᱡᱽ ᱜᱮ ᱠᱟᱨᱚᱱ ᱛᱮ ᱵᱷᱟᱜᱮ ᱦᱚᱲ ᱠᱚ ᱦᱩᱭᱩᱜᱼᱟ᱾ ᱱᱚᱰᱮ ᱫᱚ, ᱱᱚᱰᱮ ᱢᱤᱥᱚᱱ ᱥᱮ ᱪᱟᱨᱪ ᱠᱷᱚᱱ ᱫᱚ ᱡᱟᱦᱟᱱ ᱠᱟᱹᱢᱤ ᱦᱚᱨᱟ ᱫᱚ ᱛᱮᱦᱮᱧ ᱜᱮ ᱪᱟᱵᱟᱭᱮᱱᱟ᱾ ᱟᱫᱚ ᱱᱤᱛᱚᱜ ᱫᱚ ᱠᱷᱟᱹᱞᱤ ᱪᱟᱨᱪ ᱫᱚᱨᱥᱚᱱ᱾ ᱦᱮᱸ, ᱩᱱᱤ ᱪᱟᱨᱪ ᱠᱚ ᱦᱤᱡᱩᱜ ᱠᱟᱱᱟ᱾ ᱛᱚ 25 ᱛᱟᱹᱨᱤᱠᱷ ᱫᱚ ᱟᱭᱢᱟ ᱦᱚᱲ ᱵᱟᱠᱚ ᱵᱚᱞᱚ ᱫᱟᱲᱮᱭᱟᱜ ᱠᱟᱱᱟ ᱪᱟᱨᱪ ᱨᱮ, ᱛᱚ ᱚᱱᱟ ᱠᱟᱨᱚᱱ ᱛᱮ 2 ᱫᱤᱱ ᱞᱮ ᱫᱚᱦᱚ᱾ ᱠᱩᱱᱟᱹᱢᱤ, ᱦᱚᱸᱜᱼᱚᱭ ᱟᱵᱚ ᱵᱚ ᱟᱸᱡᱚᱢ ᱠᱮᱫᱟ ᱡᱮ 25 ᱟᱨ 26 ᱫᱚ ᱟᱹᱰᱤ ᱜᱟᱱ ᱵᱷᱤᱲ ᱦᱩᱭᱩᱜᱚᱜᱼᱟ᱾ ᱟᱨ ᱱᱚᱰᱮᱱ ᱦᱚᱲ ᱱᱚᱜᱼᱚᱭ ᱡᱟᱦᱟᱸ ᱞᱮᱠᱟ ᱢᱚᱦᱟᱥᱚᱭ ᱞᱟᱹᱭᱟᱫ ᱵᱚᱱ ᱡᱮ ᱱᱤᱭᱟᱹ 2 ᱫᱤᱱ ᱫᱚ ᱠᱤᱱᱛᱩ ᱟᱹᱰᱤ ᱠᱚᱴᱷᱳᱨ ᱠᱷᱚᱡ ᱠᱚᱴᱷᱳᱨ ᱱᱤᱨᱟᱯᱚᱛᱛᱟ ᱠᱚ ᱫᱚᱦᱚ ᱟᱠᱟᱫᱼᱟ᱾ ᱞᱟᱹᱭ ᱜᱟᱱᱚᱜᱼᱟ, ᱟᱹᱰᱤ ᱥᱟᱺᱜᱤᱧ ᱥᱟᱺᱜᱤᱧ ᱠᱷᱚᱡ ᱦᱚᱲ ᱡᱚᱠᱷᱚᱱ ᱠᱚ ᱦᱤᱡᱩᱜᱚᱜᱼᱟ, ᱩᱱᱠᱩᱣᱟᱜ ᱡᱟᱛᱮ ᱦᱚᱲᱢᱚ ᱡᱩᱫᱤ ᱵᱟᱹᱲᱤᱡ ᱞᱮᱱᱠᱷᱟᱡ ᱯᱨᱟᱛᱷᱚᱢᱤᱠ ᱪᱤᱠᱤᱛᱥᱟ ᱨᱮᱱᱟᱜ ᱦᱚᱸ ᱵᱮᱵᱚᱥᱛᱷᱟ ᱦᱮᱱᱟᱜᱼᱟ, ᱚᱱᱠᱟ ᱜᱮᱠᱚ ᱞᱟᱹᱭ ᱟᱠᱟᱫᱼᱟ᱾ ᱥᱟᱶᱛᱮ ᱠᱚ ᱞᱟᱹᱭ ᱟᱠᱟᱫᱼᱟ, ᱯᱨᱚᱛᱤᱴᱤ ᱯᱚᱭᱮᱱᱴ, ᱢᱮᱱᱫᱚ ᱪᱟᱞᱟᱜ ᱦᱤᱡᱩᱜ ᱨᱮ ᱛᱤᱱᱟᱹᱜ ᱜᱟᱱ ᱯᱚᱭᱮᱱᱴ ᱦᱮᱱᱟᱜᱼᱟ, ᱩᱛᱛᱚᱨ ᱥᱮᱱ ᱠᱷᱚᱱ ᱡᱩᱫᱤ ᱡᱟᱦᱟᱸᱭ ᱦᱚᱲ ᱦᱤᱡᱩᱜᱚᱜᱼᱟ, ᱛᱟᱦᱚᱞᱮ ᱛᱤᱱᱟᱹᱜ ᱢᱳᱲ ᱢᱮᱱᱟᱜᱼᱟ, ᱯᱨᱚᱛᱤᱴᱤ ᱢᱳᱲ ᱨᱮᱜᱮ ᱠᱤᱱᱛᱩ ᱯᱩᱞᱤᱥ ᱯᱨᱚᱥᱟᱥᱚᱱ ᱢᱚᱛᱟᱭᱮᱱ ᱦᱮᱱᱟᱜ ᱠᱚᱣᱟ᱾ ᱨᱟᱭᱜᱚᱸᱡᱽ ᱥᱮᱫ ᱠᱷᱚᱱ ᱡᱟᱦᱟᱸᱭ ᱦᱚᱲᱮ ᱦᱤᱡᱩᱜᱼᱟ, ᱩᱱᱤ ᱦᱚᱸ ᱛᱤᱱᱟᱹᱜ ᱜᱟᱱ ᱢᱳᱲ ᱦᱮᱱᱟᱜᱼᱟ, ᱛᱤᱱᱟᱹᱜ ᱜᱟᱱ ᱢᱳᱲᱮ ᱧᱟᱢᱮ, ᱡᱟᱛᱮ ᱡᱟᱦᱟᱱᱟᱜ ᱟᱱᱟᱴ ᱥᱮ ᱮᱴᱠᱮᱴᱚᱬᱮ ᱵᱟᱝ ᱥᱤᱨᱡᱟᱹᱣ, ᱚᱱᱟ ᱞᱟᱹᱜᱤᱫ ᱜᱮ ᱠᱤᱱᱛᱩ 23 ᱛᱟᱹᱨᱤᱠᱷ ᱠᱷᱚᱱ ᱜᱮ ᱯᱩᱞᱤᱥ ᱢᱚᱛᱟᱭᱮᱱ ᱨᱮ ᱦᱮᱱᱟᱜ ᱠᱚᱣᱟ᱾ ᱞᱟᱹᱭ ᱜᱟᱱᱚᱜᱼᱟ, ᱛᱤᱦᱤᱧ ᱜᱟᱯᱟ ᱫᱷᱟᱹᱵᱤᱡ ᱦᱚᱸ ᱯᱩᱞᱤᱥ ᱢᱚᱛᱟᱭᱮᱱ ᱠᱚ ᱛᱟᱦᱮᱱᱟ᱾ ᱠᱤᱱᱛᱩ ᱧᱮᱞ ᱨᱮᱱᱟᱜ ᱡᱮ ᱡᱟᱦᱟᱸ ᱞᱮᱠᱟᱭ ᱞᱟᱹᱭ ᱠᱮᱫᱟ ᱡᱮ ᱠᱳᱨᱳᱱᱟ ᱠᱟᱞ ᱨᱮ ᱡᱟᱦᱟᱸ ᱛᱤᱱᱟᱹᱜ ᱟᱥᱟ ᱞᱮᱱᱟ ᱡᱮ ᱯᱚᱨᱮ ᱠᱤᱱᱛᱩ ᱦᱚᱲ ᱠᱚ ᱠᱚᱢᱟᱜᱼᱟ, ᱠᱤᱱᱛᱩ ᱱᱤᱛᱚᱜ ᱧᱮᱞᱚᱜᱚᱜ ᱠᱟᱱᱟ ᱡᱮ ᱩᱞᱴᱟᱹᱣ, ᱡᱮ ᱟᱹᱰᱤ ᱠᱷᱟᱡ ᱟᱹᱰᱤ ᱵᱟᱹᱲᱛᱤ ᱦᱚᱲ ᱠᱚ ᱵᱷᱤᱲᱮᱫ ᱠᱟᱱᱟ, ᱱᱚᱣᱟ ᱨᱮᱱᱟᱜ ᱪᱤᱛᱟᱹᱨ ᱠᱤᱱᱛᱩ ᱧᱮᱞ ᱟᱠᱟᱱᱟ᱾ ᱟᱨ ᱟᱵᱚ ᱥᱮᱛᱟᱜ ᱠᱷᱚᱱ ᱜᱮ ᱱᱚᱜᱼᱚᱭ ᱡᱮ ᱢᱤᱫ ᱯᱚᱨ ᱢᱤᱫ ᱢᱟᱹᱭ ᱜᱤᱫᱽᱨᱟᱹ ᱠᱚ, ᱦᱚᱯᱚᱱ ᱠᱚ, ᱢᱟᱨᱟᱝ ᱠᱚ, ᱡᱚᱛᱚ ᱞᱮᱠᱟᱱ ᱦᱚᱲ ᱠᱤᱱᱛᱩ ᱦᱤᱡᱩᱜ ᱨᱮᱜᱮ ᱢᱮᱱᱟᱜ ᱠᱚᱣᱟ᱾ ᱠᱩᱱᱟᱹᱢᱤ᱾ ᱟᱹᱰᱤ ᱟᱭᱢᱟ ᱥᱟᱨᱦᱟᱣ ᱥᱤᱢᱚᱱᱛᱚ᱾ ᱟᱵᱚ ᱧᱮᱞ ᱠᱮᱜᱼᱟ ᱵᱚᱱ ᱵᱚᱲᱚᱫᱤᱱ ᱩᱯᱚᱞᱚᱠᱠᱷᱮ ᱜᱚᱴᱟ ᱯᱟᱦᱴᱟ ᱜᱮ ᱥᱟᱡᱟᱣ ᱥᱟᱯᱲᱟᱣ ᱟᱠᱟᱫᱟ ᱠᱚ᱾ ᱢᱮᱱᱫᱚ ᱠᱷᱨᱤᱥᱴᱟᱱ ᱫᱷᱚᱨᱚᱢ ᱨᱮᱱ ᱦᱚᱲ ᱠᱚᱣᱟᱜ ᱛᱮᱦᱮᱧ ᱟᱹᱰᱤ ᱢᱟᱨᱟᱝ ᱫᱤᱱ ᱠᱟᱱᱟ᱾ ᱢᱮᱱᱫᱚ ᱦᱚᱞᱟ ᱠᱷᱚᱱ ᱜᱮ ᱮᱛᱚᱦᱚᱵ ᱟᱠᱟᱱᱟ ᱱᱚᱣᱟ ᱡᱤᱥᱩ ᱠᱷᱨᱤᱥᱴᱚ ᱦᱟᱜ ᱡᱟᱱᱟᱢ ᱢᱟᱦᱟ, ᱡᱟᱦᱟᱸ ᱫᱚ ᱵᱚᱲᱚᱫᱤᱱ ᱠᱚ ᱢᱮᱛᱟᱜ ᱠᱟᱱᱟ, ᱠᱨᱤᱥᱢᱟᱥ ᱠᱚ ᱢᱮᱛᱟᱜ ᱠᱟᱱᱟ, ᱱᱚᱣᱟ ᱢᱟᱱᱟᱣ ᱵᱟᱛᱟᱣ᱾ ᱟᱨ ᱚᱱᱟ ᱠᱷᱟᱹᱛᱤᱨ ᱛᱮ ᱜᱚᱴᱟ ᱯᱟᱦᱴᱟ ᱨᱮᱱᱟᱜ ᱜᱤᱨᱡᱟᱹ ᱥᱮ ᱜᱚᱴᱟ ᱯᱟᱦᱴᱟ ᱠᱚᱨᱮᱱᱟᱜ ᱪᱟᱨᱪ ᱠᱚᱨᱮ ᱜᱮ ᱵᱷᱤᱲ ᱧᱮᱞᱚᱜ ᱠᱟᱱᱟ ᱦᱚᱲ ᱠᱚᱣᱟᱜ᱾ ᱟᱨ ᱚᱱᱠᱟᱜᱮ ᱨᱟᱭᱜᱚᱸᱡᱽ ᱨᱮᱱᱟᱜ ᱠᱮᱛᱷᱞᱤᱠ ᱪᱟᱨᱪ ᱨᱮᱦᱚᱸ ᱧᱮᱞ ᱮᱱᱟ ᱦᱚᱲ ᱠᱚᱣᱟᱜ ᱡᱚᱢᱮᱞᱟᱭ᱾ ᱟᱨ ᱱᱚᱣᱟ ᱢᱮᱞᱟ ᱪᱟᱞᱟᱜᱼᱟ ᱵᱟᱨᱥᱤᱧ ᱫᱷᱩᱨᱤᱭᱟᱹ᱾ ᱱᱚᱣᱟ ᱢᱮᱞᱟ ᱩᱯᱚᱞᱚᱠᱠᱷᱮ ᱚᱸᱰᱮᱱᱟᱜ ᱱᱤᱨᱟᱯᱚᱛᱛᱟ ᱵᱮᱵᱚᱥᱛᱷᱟ ᱦᱚᱸ ᱠᱚᱰᱨᱟ ᱠᱚ ᱫᱚᱦᱚ ᱟᱠᱟᱫᱟ ᱯᱩᱞᱤᱥ ᱯᱨᱚᱥᱟᱥᱚᱱ᱾